ᱦᱩᱰᱤᱧ ᱠᱟᱹᱦᱱᱤ, ᱢᱩᱱᱜᱟᱹ ᱟᱲᱟᱜ᱾ ᱚᱱᱚᱞᱤᱭᱟᱹ ᱦᱟᱹᱨᱭᱟᱹᱲ ᱵᱟᱫᱩᱞ᱾ ᱞᱚᱠᱰᱟᱣᱩᱱ ᱨᱮᱱᱟᱜ ᱥᱮᱛᱟᱜ ᱵᱮᱲᱟ, ᱨᱟᱪᱟᱜᱚᱲᱟ ᱡᱚᱜ ᱜᱤᱰᱤ ᱠᱟᱛᱮ ᱵᱟᱦᱮᱨ ᱥᱮᱫ ᱠᱷᱚᱱ ᱚᱲᱟᱜ ᱵᱚᱞᱚᱱ ᱥᱟᱶ ᱛᱮᱜᱮ ᱡᱷᱟᱱᱚ ᱫᱚ ᱵᱤᱴᱟᱹᱜ ᱥᱟᱴᱟᱜ ᱮᱜᱮᱨᱮ ᱪᱷᱩᱴᱟᱹᱣ ᱮᱱᱟ᱾ ᱢᱚᱪᱟᱨᱮ ᱵᱟᱝ ᱥᱟᱢᱴᱟᱜ ᱞᱮᱠᱟᱱ ᱠᱟᱛᱷᱟ ᱠᱚ ᱞᱟᱹᱭ ᱞᱟᱹᱭ ᱛᱮ ᱢᱮᱱ ᱠᱮᱫᱟ, "ᱯᱟᱹᱸᱫᱟᱹᱲᱤᱭᱟᱹ ᱨᱟᱯᱟᱜ ᱞᱮᱠᱚ ᱫᱚ, ᱱᱚᱛᱮ ᱢᱩᱱᱜᱟᱹ ᱫᱟᱨᱮ ᱨᱚᱦᱚᱭ ᱨᱮᱱᱟᱜ ᱢᱩᱨᱟᱹᱫ ᱵᱟᱹᱱᱩᱜ, ᱢᱩᱱᱜᱟᱹ ᱟᱲᱟᱜ ᱛᱚᱜᱚᱡ ᱫᱚ ᱥᱟᱱᱟᱭᱮᱫ ᱠᱚᱣᱟ᱾ ᱟᱞᱮᱭᱟᱜ ᱫᱚ ᱡᱟᱹᱱᱤᱡ ᱞᱟᱡ ᱦᱚᱸ ᱵᱟᱹᱱᱩᱜ ᱟᱨ ᱛᱷᱚᱛᱱᱟ ᱦᱚᱸ ᱵᱟᱹᱱᱩᱜ᱾ ᱞᱟᱡᱟᱣ ᱥᱚᱨᱚᱢ ᱛᱟᱦᱮᱸ ᱞᱮᱱᱠᱷᱟᱱ ᱚᱱᱠᱟ ᱦᱚᱲᱟᱜ ᱫᱟᱨᱮ ᱨᱮᱱᱟᱜ ᱢᱩᱱᱜᱟᱹ ᱟᱲᱟᱜ ᱰᱟᱹᱨ ᱫᱚ ᱵᱟᱝ ᱯᱮ ᱴᱮᱣᱮᱡ ᱫᱟᱲᱮ ᱠᱮᱭᱟ᱾ ᱠᱩᱢᱵᱽᱲᱩ ᱢᱮᱨᱚᱢ ᱨᱟᱯᱟᱜ ᱞᱮᱠᱚ ᱫᱚ᱾" ᱡᱷᱟᱱᱚ ᱫᱚ ᱱᱚᱝᱠᱟ ᱜᱮ ᱟᱭᱢᱟ ᱞᱮᱠᱟᱱ ᱠᱟᱛᱷᱟ ᱜᱮ ᱞᱮᱛᱟᱲ ᱮᱜᱮᱨ ᱤᱫᱤ ᱪᱷᱩᱴᱟᱹᱣ ᱮᱱᱟ᱾ ᱧᱟᱛᱟ ᱛᱮᱨᱟ ᱞᱩᱠᱷᱤ ᱫᱚ ᱟᱠᱚᱣᱟᱜ ᱚᱲᱟᱜ ᱯᱤᱸᱰᱟᱹ ᱨᱮᱜᱮ ᱯᱮ ᱯᱩᱱ ᱜᱚᱴᱟᱝ ᱰᱟᱹᱨ ᱮ ᱴᱮᱣᱮᱡ ᱟᱹᱜᱩ ᱞᱮᱫ ᱢᱩᱱᱜᱟᱹ ᱟᱲᱟᱜ ᱜᱮ ᱥᱟᱞᱟᱭᱮᱫ ᱛᱟᱦᱮᱸᱫ᱾ ᱡᱷᱟᱱᱚᱣᱟᱜ ᱵᱮᱵᱟᱹᱲᱤᱡ ᱟᱹᱰᱤ ᱞᱮᱠᱟᱱ ᱪᱚᱠᱠᱟᱜ ᱠᱟᱛᱷᱟ ᱪᱮᱛᱟᱱ ᱠᱟᱛᱷᱟ ᱨᱮ ᱪᱮᱫ ᱦᱚᱸ ᱵᱟᱝ ᱛᱮᱞᱟ ᱠᱟᱛᱮ ᱟᱪᱠᱟᱨ ᱞᱮᱠᱟᱜᱮ ᱟᱲᱟᱜ ᱫᱚᱭ ᱥᱟᱞᱟ ᱤᱫᱤᱭᱮᱫ ᱛᱟᱦᱮᱸᱫ᱾ ᱱᱚᱣᱟ ᱞᱚᱠᱰᱟᱣᱩᱱ ᱵᱟᱡᱟᱨ ᱨᱮ ᱫᱚᱠᱟᱱ ᱵᱟᱡᱟᱨ ᱦᱚᱸ ᱵᱚᱱᱫᱷᱚ᱾ ᱟᱛᱳ ᱥᱮᱫ ᱩᱛᱩ ᱟᱹᱠᱷᱨᱤᱧ ᱵᱟᱦᱮᱨ ᱦᱚᱲ ᱦᱚᱸ ᱵᱟᱝ ᱠᱚ ᱵᱚᱞᱚᱱ ᱠᱟᱱᱟ᱾ ᱚᱱᱟ ᱞᱮᱠᱟᱛᱮ ᱵᱟᱝ ᱞᱟᱹᱭ ᱠᱟᱛᱮ ᱜᱮ ᱱᱟᱦᱚᱭ ᱯᱩᱱ ᱢᱚᱬᱮ ᱜᱚᱴᱟᱝ ᱢᱩᱱᱜᱟᱹ ᱰᱟᱹᱨ ᱛᱮᱦᱮᱧᱟᱜ ᱱᱤᱭᱟᱹ ᱵᱮᱲᱟ ᱵᱷᱟᱹᱡᱤ ᱞᱟᱹᱜᱤᱫ ᱛᱮᱭ ᱴᱮᱣᱮᱡ ᱠᱟᱹᱭ ᱟᱠᱟᱫᱟ᱾ ᱢᱮᱱᱠᱷᱟᱱ ᱚᱱᱟ ᱢᱮᱱᱛᱮ ᱧᱟᱛᱟ ᱛᱮᱨᱟ ᱡᱷᱟᱱᱚ ᱥᱮᱛᱟᱜ ᱯᱟᱭᱟᱨ ᱠᱷᱚᱱ ᱡᱮᱞᱮᱠᱟᱭ ᱡᱷᱟᱱᱡᱷᱟᱱᱟᱜ ᱠᱟᱱᱟ, ᱚᱱᱟ ᱛᱮᱫᱚ ᱱᱚᱣᱟ ᱢᱩᱱᱜᱟᱹ ᱟᱲᱟᱜ ᱵᱷᱟᱹᱡᱤ ᱡᱚᱢ ᱠᱟᱛᱮ ᱦᱚᱸᱞᱮ ᱦᱟᱡᱟᱣᱟ ᱜᱮ ᱵᱟᱝ ᱪᱤᱠᱟᱹᱛᱮ᱾ ᱡᱷᱟᱱᱚ ᱡᱮᱠᱷᱚᱱ ᱟᱭᱢᱟ ᱞᱮᱠᱟᱱ ᱵᱟᱹᱲᱤᱡ ᱠᱟᱛᱷᱟ ᱞᱟᱹᱭ ᱠᱟᱛᱮ ᱚᱠᱛᱟ ᱟᱠᱟ ᱜᱮ ᱢᱮᱱᱟᱭᱟ, ᱚᱱᱟᱛᱮ ᱢᱟᱨᱟᱝ ᱵᱟᱹᱦᱩ ᱞᱩᱠᱷᱤ ᱫᱚ ᱢᱩᱱᱜᱟᱹ ᱟᱲᱟᱜ ᱥᱟᱞᱟ ᱥᱟᱞᱟ ᱛᱮᱜᱮ ᱠᱟᱛᱷᱟ ᱟᱛᱟᱝ ᱠᱟᱛᱮᱭ ᱛᱮᱞᱟ ᱞᱮᱫᱟ, "ᱦᱮᱱᱟ ᱥᱤᱨᱚᱱ ᱮᱸᱜᱟᱛ, ᱵᱟᱝ ᱞᱟᱹᱭ ᱠᱟᱛᱮ ᱱᱟᱦᱚᱭ ᱯᱮ ᱯᱩᱱ ᱜᱚᱴᱟᱝ ᱢᱩᱱᱜᱟᱹ ᱰᱟᱹᱨ ᱜᱤᱧ ᱴᱮᱣᱮᱡ ᱟᱠᱟᱫ ᱛᱟᱯᱮᱭᱟ᱾ ᱚᱱᱟ ᱢᱮᱱᱛᱮ ᱥᱮᱛᱟᱜ ᱯᱟᱭᱟᱨ ᱨᱮ ᱱᱩᱱ ᱜᱚᱴᱟᱝ ᱠᱟᱛᱷᱟᱢ ᱟᱸᱡᱚᱢᱟᱹᱧᱟᱹ? ᱥᱟᱹᱨᱤᱜᱮ ᱡᱩᱫᱤ ᱵᱟᱝ ᱞᱟᱹᱭ ᱠᱟᱛᱮ ᱜᱤᱧ ᱴᱮᱣᱮᱡ ᱟᱠᱟᱫᱟ, ᱮᱱᱠᱷᱟᱱ ᱟᱢ ᱴᱷᱮᱱ ᱤᱠᱟᱹᱧ ᱠᱷᱚᱡᱚᱜ ᱠᱟᱱᱟ᱾ ᱮᱱ ᱨᱮᱦᱚᱸ ᱱᱚᱣᱟ ᱢᱤᱫ ᱫᱷᱩᱛᱤ ᱢᱩᱱᱜᱟᱹ ᱟᱲᱟᱜ ᱠᱷᱟᱹᱛᱤᱨ ᱱᱚᱝᱠᱟ ᱵᱮᱵᱟᱹᱲᱤᱡ ᱫᱚ ᱟᱞᱚᱢ ᱨᱚᱲᱟ᱾ ᱪᱮᱫᱟᱜ, ᱟᱞᱮᱭᱟᱜ ᱵᱟᱲᱜᱮ ᱨᱮ ᱡᱚᱠᱷᱚᱱ ᱦᱚᱛᱚᱫ ᱠᱚᱸᱦᱰᱟ ᱟᱲᱟᱜ ᱠᱚ ᱛᱟᱦᱮᱱ ᱛᱟᱦᱮᱸᱫ, ᱟᱢ ᱠᱤ ᱵᱟᱝ ᱞᱟᱹᱭ ᱠᱟᱛᱮ ᱵᱟᱢ ᱥᱤᱫ ᱟᱹᱜᱩ ᱟᱠᱟᱫᱟ? ᱥᱮ ᱩᱛᱩ ᱠᱟᱛᱮ ᱵᱟᱝ ᱯᱮ ᱡᱚᱢ ᱟᱠᱟᱫᱟ? ᱩᱠᱩᱨ, ᱩᱱ ᱛᱚ ᱤᱧ ᱫᱚ ᱟᱢ ᱞᱮᱠᱟ ᱵᱟᱹᱲᱤᱡ ᱨᱚᱲ ᱠᱟᱛᱮ ᱫᱚ ᱵᱟᱹᱧ ᱮᱜᱮᱨ ᱟᱠᱟᱫᱟ᱾ ᱞᱩᱠᱷᱤᱭᱟᱜ ᱚᱱᱟ ᱠᱟᱛᱷᱟ ᱪᱮᱛᱟᱱ ᱨᱮ ᱡᱷᱟᱱᱚ ᱛᱟᱹᱦᱩ ᱨᱟᱹᱜᱤ ᱛᱮᱭ ᱮᱜᱮᱨ ᱠᱮᱫᱟ, "ᱠᱩᱢᱵᱽᱲᱩ ᱨᱟᱯᱟᱜ ᱫᱚ ᱠᱩᱢᱵᱽᱲᱩ ᱠᱟᱛᱮ ᱟᱨᱦᱚᱸᱢ ᱛᱷᱚᱛᱱᱟᱭᱮᱫᱟ? ᱵᱟᱹᱲᱛᱤ ᱡᱩᱫᱤᱢ ᱛᱷᱩᱛᱱᱟᱭᱟ ᱵᱟᱝ, ᱰᱟᱴᱟᱧ ᱠᱚᱴᱮᱡ ᱧᱩᱨ ᱛᱟᱢᱟ᱾ ᱢᱚᱱᱮ ᱟᱠᱟᱫᱟᱢ ᱪᱮᱫ?" ᱞᱩᱠᱷᱤ ᱦᱚᱸᱭ ᱢᱮᱱ ᱨᱩᱣᱟᱹᱲ ᱠᱮᱫᱟ, "ᱦᱮᱸ ᱱᱟ, ᱟᱹᱰᱤ ᱱᱟᱢ ᱠᱩᱲᱤ ᱟᱠᱟᱱ ᱫᱚ, ᱦᱤᱡᱩᱜ ᱢᱮᱥᱮ ᱫᱮᱞᱟ ᱧᱮᱞ ᱢᱤᱭᱟᱹᱧ ᱪᱮᱫ ᱞᱮᱠᱟ ᱰᱟᱴᱟᱢ ᱠᱚᱴᱮᱡᱮᱫ ᱛᱤᱧᱟᱹ᱾ ᱥᱤᱲᱟᱹᱝ ᱨᱟᱯᱟᱜ ᱫᱚ, ᱚᱱᱟ ᱨᱚᱲᱮᱢ ᱥᱮᱬᱟ ᱟᱠᱟᱫᱟ ᱨᱚᱲ? ᱪᱮᱫ ᱦᱚᱸ ᱵᱟᱝ ᱨᱚᱲ ᱨᱩᱣᱟᱹᱲ ᱟᱛᱟᱢ ᱠᱟᱱᱛᱮ ᱟᱹᱢᱟᱹᱞᱤᱧ ᱧᱟᱢ ᱟᱠᱟᱫᱟ ᱥᱮ ᱪᱮᱛᱟᱱᱟ?" ᱞᱩᱠᱷᱤᱭᱟᱜ ᱚᱱᱟ ᱠᱟᱛᱷᱟ ᱛᱮ ᱡᱷᱟᱱᱚ ᱥᱮᱸᱜᱮᱞ ᱞᱮᱠᱟ ᱨᱟᱹᱜᱤ ᱠᱟᱛᱮ ᱧᱤᱨ ᱦᱮᱡ ᱞᱮᱱᱟᱭ ᱫᱩᱲᱩᱵ ᱞᱮᱱ ᱞᱩᱠᱷᱤ ᱴᱷᱮᱱ᱾ ᱡᱟᱸᱜᱟ ᱛᱮᱭ ᱠᱚᱞᱥᱟ ᱪᱷᱤᱝ ᱪᱷᱟᱹᱛᱩᱨ ᱞᱮᱫᱟ ᱦᱟᱴᱟᱜ ᱨᱮᱭ ᱥᱟᱞᱟ ᱫᱚᱦᱚ ᱞᱮᱫ ᱢᱤᱫ ᱵᱷᱟᱹᱡᱤ ᱢᱩᱱᱜᱟᱹ ᱟᱲᱟᱜ᱾ ᱡᱷᱟᱱᱚᱣᱟᱜ ᱠᱟᱹᱢᱤ ᱧᱮᱞᱛᱮ ᱞᱩᱠᱷᱤ ᱦᱚᱸᱭ ᱫᱟᱹᱲ ᱵᱮᱨᱮᱫ ᱞᱮᱱᱟ᱾ ᱨᱟᱹᱜᱤ ᱛᱮ ᱵᱚᱦᱚᱜ ᱩᱵ ᱡᱷᱩᱴᱭᱟᱹᱣ ᱠᱟᱛᱮ ᱵᱟᱱᱟ ᱦᱚᱲ ᱜᱮᱠᱤᱱ ᱦᱟᱯᱟᱛᱟᱣ ᱞᱮᱱᱟ᱾ ᱚᱲᱟᱜ ᱨᱮ ᱜᱳᱞᱢᱟᱞ ᱟᱸᱡᱚᱢ ᱛᱮ ᱵᱩᱫᱽᱨᱟᱹᱭ ᱠᱩᱞᱦᱤ ᱥᱮᱫ ᱠᱷᱚᱱ ᱧᱤᱨ ᱦᱮᱡ ᱠᱟᱛᱮ ᱧᱮᱞ ᱠᱤᱱ ᱧᱟᱛᱭᱟ ᱵᱟᱱᱟ ᱦᱚᱲ ᱜᱮ ᱩᱵ ᱡᱷᱩᱴᱭᱟᱹᱣ ᱠᱟᱛᱮ ᱨᱤᱪᱤ ᱞᱮᱠᱟ ᱨᱟᱯᱟᱪᱟᱜ ᱠᱤᱱ ᱪᱷᱩᱴᱟᱹᱣ ᱟᱠᱟᱱᱟ᱾ ᱚᱨ ᱪᱷᱟᱯᱟᱰᱟᱣ ᱵᱟᱭ ᱫᱟᱲᱮᱭᱟᱜ ᱠᱟᱱ ᱨᱮᱦᱚᱸ ᱡᱳᱨ ᱛᱮ ᱨᱳᱦᱮᱫ ᱟᱛᱮᱭ ᱞᱟᱹᱭ ᱞᱮᱫᱟ, "ᱪᱮᱫ ᱦᱩᱭᱩᱜ ᱠᱟᱱᱟ ᱱᱚᱣᱟ ᱫᱚ? ᱞᱟᱡᱟᱣ ᱥᱚᱨᱚᱢ ᱫᱚ ᱢᱮᱱᱟᱜ ᱛᱟᱵᱤᱱᱟ ᱥᱮ ᱵᱟᱝ? ᱧᱟᱛᱭᱟ ᱱᱚᱝᱠᱟ ᱵᱤᱱ ᱛᱟᱯᱟᱢ ᱠᱷᱟᱹᱯᱟᱹᱨᱤᱜ ᱠᱟᱱᱟ? ᱞᱚᱜᱚᱱ ᱪᱷᱟᱯᱟᱰᱟᱣ ᱜᱚᱫᱚᱜ ᱵᱤᱱ ᱢᱮᱛᱟᱵᱤᱱ ᱠᱟᱹᱱᱟᱹᱧ᱾" ᱵᱩᱫᱽᱨᱟᱹᱭᱟᱜ ᱦᱟᱠᱨᱟᱣ ᱛᱮ ᱪᱷᱟᱯᱟᱰᱟᱣ ᱞᱮᱱ ᱨᱮᱦᱚᱸ ᱠᱤᱱ ᱨᱟᱹᱜᱤ ᱛᱮ ᱢᱮᱫ ᱢᱚᱪᱟ ᱟᱨᱟᱜ ᱠᱟᱛᱮ ᱜᱮ ᱡᱷᱟᱱᱚ ᱫᱚ ᱫᱟᱱ ᱫᱟᱱ ᱧᱤᱨ ᱠᱟᱛᱮᱭ ᱫᱩᱲᱩᱵ ᱜᱤᱰᱤ ᱞᱮᱱᱟ ᱟᱠᱚᱣᱟᱜ ᱚᱲᱟᱜ ᱯᱤᱸᱰᱟᱹ ᱨᱮ᱾ ᱤᱱᱟᱹ ᱵᱮᱲᱟ ᱫᱚᱠᱚ ᱛᱷᱤᱨ ᱛᱷᱟᱨ ᱞᱮᱱᱟ᱾ ᱢᱮᱱᱠᱷᱟᱱ ᱵᱩᱫᱽᱨᱟᱹᱭ ᱵᱚᱠᱚᱛ ᱛᱮᱫ ᱥᱤᱝᱨᱟᱹᱭ ᱡᱚᱠᱷᱚᱱ ᱧᱩ ᱵᱳᱞ ᱠᱟᱛᱮ ᱚᱲᱟᱜ ᱛᱮᱭ ᱨᱩᱣᱟᱹᱲ ᱞᱮᱱᱟ, ᱡᱷᱟᱱᱚ ᱥᱤᱝᱨᱟᱹᱭ ᱴᱷᱮᱱ ᱦᱩᱠᱨᱟᱹᱣ ᱟᱛᱮ ᱨᱟᱜ ᱦᱚᱢᱚᱨ ᱟᱛᱮᱭ ᱞᱟᱹᱭ ᱟᱫᱮ ᱛᱟᱦᱮᱸᱫ, "ᱮᱜᱳ, ᱮᱜᱳ, ᱟᱢ ᱚᱲᱟᱜ ᱨᱮ ᱵᱟᱢ ᱛᱟᱦᱮᱸ ᱠᱟᱱᱟ, ᱛᱮᱦᱮᱧ ᱫᱚ ᱵᱟᱱᱟ ᱦᱚᱲ ᱛᱮᱠᱤᱱ ᱫᱟᱞ ᱜᱚᱡ ᱠᱤᱧᱟᱹ᱾ ᱧᱟᱛᱟᱧ ᱮᱨᱟ ᱠᱷᱟᱹᱞᱤ ᱤᱧ ᱫᱚ ᱱᱟᱯᱟᱭ ᱛᱮ ᱱᱤᱭᱟᱹ ᱠᱟᱛᱷᱟ ᱜᱤᱧ ᱢᱮᱛᱟᱫᱮ ᱛᱟᱦᱮᱸᱫ, ᱢᱩᱱᱜᱟᱹ ᱟᱲᱟᱜ ᱮᱢ ᱥᱤᱫ ᱟᱠᱟᱫᱟᱢ, ᱵᱷᱟᱜᱮ ᱟᱠᱟᱫᱟᱢ, ᱟᱫᱚ ᱚᱱᱠᱟ ᱰᱟᱹᱨ ᱫᱚ ᱪᱮᱫᱟᱜ ᱮᱢ ᱚᱨ ᱦᱩᱪᱟᱹᱜᱟ?" ᱥᱩᱢᱩᱝ ᱱᱚᱣᱟ ᱠᱟᱛᱷᱟ ᱪᱮᱫᱟᱜ ᱤᱧ ᱞᱟᱹᱭᱟ? ᱚᱱᱟ ᱠᱷᱟᱹᱛᱤᱨ ᱵᱟᱦᱚᱧᱦᱟᱨᱤᱧ ᱟᱨ ᱧᱟᱛᱟᱧ ᱮᱨᱟ ᱩᱵ ᱨᱮ ᱡᱷᱩᱴᱭᱟᱹᱣ ᱠᱟᱛᱮ ᱪᱮᱫ ᱞᱮᱠᱟ ᱠᱤᱱ ᱫᱟᱞ ᱟᱠᱟᱫᱤᱧᱟ᱾ ᱥᱤᱝᱨᱟᱹᱭᱟᱜ ᱮᱛᱟᱝ ᱨᱟᱹᱜᱤ ᱞᱩᱛᱩᱨ ᱠᱷᱚᱱ ᱵᱚᱦᱚᱜ ᱵᱷᱤᱛᱟᱹᱨ ᱞᱩᱲᱜᱟᱹᱣ ᱥᱚᱜᱮ ᱥᱟᱶᱛᱮ ᱥᱮᱸᱜᱮᱞ ᱞᱮᱠᱟᱭ ᱨᱟᱹᱜᱤ ᱞᱮᱱᱟ᱾ ᱨᱟᱹᱜᱤᱛᱮ ᱦᱟᱛᱣᱟ ᱚᱰᱚᱠ ᱞᱮᱫ ᱛᱟᱭᱟᱭ ᱠᱚᱪᱟ ᱨᱮᱱᱟᱜ ᱞᱟᱥᱮᱨ ᱠᱟᱹᱯᱤ᱾ ᱦᱤᱞᱤ ᱫᱟᱫᱟ ᱛᱮᱫ ᱛᱟᱹᱠᱤᱱ ᱛᱮᱦᱮᱧ ᱫᱚ ᱢᱟᱜ ᱜᱚᱡ ᱠᱤᱱ ᱜᱮᱭᱟ᱾ ᱛᱟᱞᱟ ᱨᱟᱪᱟᱨᱮ ᱠᱟᱹᱯᱤ ᱦᱩᱞᱞᱟᱹ ᱟᱛᱮ ᱦᱟᱠᱨᱟᱣ ᱟᱛᱮ ᱮ ᱨᱩᱦᱮᱫ ᱠᱮᱫᱟ, "ᱚᱰᱚᱠᱚᱜ ᱵᱤᱱ ᱭᱟ ᱫᱮᱞᱟ, ᱛᱤᱱᱟᱹᱜ ᱵᱤᱱ ᱦᱮᱨᱮᱞ ᱟᱠᱟᱱᱟ? ᱡᱩᱫᱤ ᱵᱟᱝ ᱛᱮᱦᱮᱧ ᱫᱩᱧ ᱢᱩᱪᱟᱹᱫ ᱟᱠᱟᱫ ᱵᱤᱱ, ᱢᱚᱱᱮ ᱟᱠᱟᱫᱟ ᱵᱤᱱ ᱪᱮᱫ? ᱤᱧᱤᱡ ᱵᱟᱹᱦᱩ ᱪᱮᱛᱟᱱ ᱨᱮ ᱛᱤ ᱵᱤᱱ ᱞᱟᱦᱟᱭᱟ? ᱱᱩᱱᱟᱹᱜ ᱛᱟᱹᱵᱤᱱ ᱫᱤᱞ ᱫᱟᱲᱮ?" ᱥᱤᱝᱨᱟᱹᱭᱟᱜ ᱵᱟᱹᱲᱤᱡ ᱨᱳᱦᱮᱫ ᱟᱸᱡᱚᱢ ᱛᱮ ᱵᱩᱫᱽᱨᱟᱹᱭ ᱦᱚᱸ ᱚᱲᱟᱜ ᱵᱷᱤᱛᱟᱹᱨ ᱠᱷᱚᱱ ᱚᱰᱚᱠᱚᱜ ᱮ ᱢᱚᱱᱮ ᱞᱮᱫ ᱨᱮᱦᱚᱸ, ᱮᱨᱟᱛ ᱛᱮᱫ ᱞᱩᱠᱷᱤ ᱴᱷᱮᱱᱮ ᱚᱨ ᱟᱠᱚᱴ ᱦᱚᱪᱚ ᱞᱮᱱᱟ᱾ ᱥᱤᱝᱨᱟᱹᱭᱟᱜ ᱵᱮᱵᱟᱹᱲᱤᱡ ᱨᱳᱦᱮᱫ ᱟᱸᱡᱚᱢ ᱠᱟᱛᱮ ᱦᱚᱸ ᱵᱩᱫᱽᱨᱟᱹᱭ ᱟᱨ ᱞᱩᱠᱷᱤ ᱫᱚ ᱛᱷᱤᱨ ᱜᱮᱠᱤᱱ ᱛᱟᱦᱮᱸ ᱞᱮᱱᱟ᱾ ᱱᱚᱝᱠᱟᱱ ᱚᱠᱛᱚ ᱨᱮ ᱡᱩᱫᱤ ᱟᱹᱠᱤᱱ ᱦᱚᱸ ᱠᱟᱛᱷᱟ ᱠᱤᱱ ᱨᱚᱲ ᱨᱩᱣᱟᱹᱲᱟ, ᱠᱷᱟᱹᱯᱟᱹᱨᱤ ᱢᱟᱨᱟᱝᱚᱜᱼᱟ, ᱫᱟᱞ ᱫᱟᱯᱟᱞ ᱦᱩᱭᱩᱜᱼᱟ᱾ ᱚᱱᱟᱛᱮ ᱵᱩᱫᱽᱨᱟᱹᱭ ᱨᱟᱹᱜᱤ ᱠᱟᱛᱮ ᱦᱚᱸ ᱨᱟᱹᱜᱤ ᱫᱚᱭ ᱞᱟᱲᱮᱡ ᱨᱩᱣᱟᱹᱲ ᱞᱮᱫ ᱛᱟᱭᱟ᱾ ᱵᱩᱫᱽᱨᱟᱹᱭ ᱫᱚ ᱵᱟᱹᱲᱛᱤ ᱵᱟᱝ ᱨᱮᱦᱚᱸ ᱩᱱ ᱚᱠᱛᱚ ᱨᱮᱱ 12 ᱪᱟᱱᱟᱪ ᱯᱟᱥ ᱠᱚᱲᱟ, ᱠᱟᱹᱴᱤᱡ ᱨᱮᱦᱚᱸ ᱵᱩᱫ ᱟᱹᱠᱤᱞ ᱫᱚ ᱢᱮᱱᱟᱜ ᱛᱟᱭᱟ, ᱡᱟᱦᱟᱸ ᱠᱷᱟᱹᱛᱤᱨ ᱡᱟᱦᱟᱱ ᱵᱮᱵᱟᱹᱲᱤᱡ ᱠᱟᱹᱢᱤ ᱢᱟᱲᱟᱝ ᱨᱮ ᱜᱟᱹᱦᱤᱨ ᱩᱭᱦᱟᱹᱨ ᱠᱟᱛᱮ ᱜᱮ ᱠᱟᱹᱢᱤ ᱨᱮᱫᱚᱭ ᱞᱟᱦᱟᱜᱼᱟ᱾ ᱱᱟᱦᱟᱜ ᱫᱚ ᱟᱛᱳ ᱦᱚᱲ ᱦᱚᱸᱠᱚ ᱞᱟᱹᱭᱟ, ᱵᱮᱥᱨᱟ ᱵᱟᱠᱷᱳᱞ ᱨᱮ ᱥᱮᱫᱟᱭ ᱫᱚ ᱥᱩᱠ ᱨᱤᱱᱤᱡ ᱥᱩᱜᱤ ᱪᱮᱬᱮ ᱠᱚ ᱟᱹᱥᱩᱞ ᱞᱮᱫᱮᱭᱟ, ᱢᱮᱱᱠᱷᱟᱱ ᱱᱟᱦᱟᱜ ᱫᱚ, ᱱᱟᱦᱟᱜ ᱫᱚ ᱨᱤᱪᱤ ᱪᱮᱬᱮ ᱞᱮᱠᱟ ᱠᱚ ᱨᱟᱪᱟᱜ ᱨᱟᱯᱟᱪᱟᱜᱚᱜ ᱠᱟᱱᱟ᱾ ᱵᱩᱫᱽᱨᱟᱹᱭ ᱟᱨ ᱥᱤᱝᱨᱟᱹᱭ ᱫᱚ ᱵᱟᱨ ᱵᱚᱭᱦᱟᱜ ᱟᱹᱠᱤᱱ᱾ ᱵᱩᱫᱽᱨᱟᱹᱭᱟᱜ ᱩᱢᱮᱨ ᱡᱚᱠᱷᱚᱱ 20 ᱥᱮᱨᱢᱟ, ᱩᱱᱜᱮ ᱟᱯᱟᱛ ᱛᱮᱫ ᱵᱟᱹᱡᱩᱱ ᱵᱮᱥᱨᱟ ᱫᱚ ᱯᱷᱚᱨᱮᱥᱴ ᱜᱟᱨᱰ ᱞᱮᱠᱟᱛᱮ ᱰᱤᱭᱩᱴᱤ ᱚᱠᱛᱚ ᱜᱮ ᱦᱟᱨᱴ ᱮᱴᱟᱠ ᱛᱮᱫᱚᱭ ᱵᱚᱸᱜᱟ ᱛᱟᱞᱟ ᱞᱮᱱᱟ᱾ ᱟᱯᱟᱛ ᱛᱮᱫᱟᱜ ᱪᱟᱹᱠᱨᱤ ᱚᱠᱚᱭᱮ ᱧᱟᱢᱟ, ᱩᱱᱜᱮ ᱠᱟᱛᱷᱟ ᱨᱟᱠᱟᱵ ᱞᱮᱱᱟ᱾ ᱥᱤᱝᱨᱟᱹᱭᱟᱜ ᱩᱢᱮᱨ ᱫᱚ ᱩᱱᱫᱚ 14 ᱥᱮᱨᱢᱟ, ᱡᱟᱦᱟᱸ ᱠᱷᱟᱹᱛᱤᱨ ᱟᱯᱟᱛ ᱛᱮᱫᱟᱜ ᱪᱟᱹᱠᱨᱤ ᱫᱚ ᱵᱩᱫᱽᱨᱟᱹᱭ ᱜᱮᱠᱚ ᱱᱮ ᱪᱟᱞ ᱟᱫᱮ ᱛᱟᱦᱮᱸᱫ᱾ ᱵᱟᱹᱡᱩᱱ ᱦᱟᱲᱟᱢ ᱡᱟᱜᱮ ᱴᱟᱠᱟ ᱯᱚᱭᱥᱟᱭ ᱧᱟᱢ ᱞᱮᱫ, ᱠᱤᱪᱷᱩ ᱴᱟᱠᱟ ᱫᱚ ᱥᱤᱝᱨᱟᱹᱭ ᱧᱩᱛᱩᱢ ᱛᱮ ᱯᱷᱤᱠᱥᱰ ᱠᱟᱛᱮ, ᱵᱟᱹᱠᱤ ᱴᱟᱠᱟ ᱛᱮᱫᱚ 2 ᱵᱤᱜᱷᱟᱹ ᱜᱟᱱ ᱪᱟᱥ ᱦᱟᱥᱟ ᱠᱚ ᱦᱟᱛᱟᱣ ᱡᱩᱴᱤᱡ ᱞᱮᱫᱟ᱾ ᱪᱟᱥ ᱟᱨ ᱪᱟᱹᱠᱨᱤ ᱛᱟᱞᱟᱛᱮ ᱵᱩᱫᱽᱨᱟᱹᱭ ᱥᱟᱵ ᱥᱟᱢᱴᱟᱣ ᱠᱟᱛᱮᱭ ᱠᱮᱴᱮᱡ ᱞᱮᱫᱟ ᱟᱠᱚᱣᱟᱜ ᱦᱩᱰᱤᱧ ᱢᱟᱪᱷᱟ ᱥᱩᱞᱩᱠ ᱜᱷᱟᱨᱚᱸᱡᱽ᱾ ᱥᱤᱝᱨᱟᱹᱭᱟᱜ ᱚᱞᱚᱜ ᱯᱟᱲᱦᱟᱣ ᱨᱮᱱᱟᱜ ᱟᱺᱜᱤᱵᱷᱟᱨ ᱠᱷᱚᱱ ᱮᱛᱚᱦᱚᱵ ᱠᱟᱛᱮ ᱟᱭᱟᱜ ᱥᱟᱹᱜᱩᱱ ᱵᱟᱯᱞᱟ ᱞᱮᱠᱟᱱ ᱟᱺᱜᱤᱵᱷᱟᱨ ᱦᱚᱸᱭ ᱞᱟᱫᱮ ᱟᱹᱱᱤᱡ ᱛᱟᱦᱮᱸᱫ ᱟᱭᱟᱜ ᱛᱟᱨᱮᱱ ᱨᱮ᱾ ᱢᱮᱱᱠᱷᱟᱱ ᱵᱩᱫᱽᱨᱟᱹᱭᱟᱜ ᱠᱮᱴᱮᱡ ᱨᱤᱠᱤᱲ ᱨᱮᱦᱚᱸ ᱥᱤᱝᱨᱟᱹᱭ ᱫᱚ 9 ᱪᱟᱱᱟᱪ ᱵᱟᱝ ᱯᱟᱨᱚᱢ ᱠᱟᱛᱮ ᱜᱮ ᱵᱟᱨ ᱯᱮ ᱫᱷᱟᱣ ᱮ ᱰᱤᱜᱽᱵᱟᱹᱡᱤ ᱧᱩᱨ ᱞᱮᱱᱛᱮ ᱚᱞᱚᱜ ᱯᱟᱲᱦᱟᱣ ᱦᱚᱸᱭ ᱵᱟᱹᱜᱤ ᱩᱛᱟᱹᱨ ᱞᱮᱫᱟ᱾ ᱠᱷᱟᱱ ᱡᱟ ᱦᱩᱭᱩᱜᱼᱟ, ᱦᱟᱹᱞᱤ ᱩᱢᱮᱨ ᱨᱮᱜᱮ ᱜᱟᱛᱮ ᱩᱨᱟᱹᱞ ᱛᱮ ᱦᱟᱴ ᱯᱟᱛᱟ ᱫᱟᱬᱟ, ᱯᱟᱹᱣᱨᱟᱹ ᱦᱟᱺᱰᱤ ᱧᱩ ᱥᱟᱶᱛᱮ ᱵᱟᱝ ᱦᱟᱨᱟ ᱯᱟᱠᱚᱴ ᱩᱢᱮᱨ ᱨᱮᱜᱮ ᱵᱟᱹᱦᱩ ᱟᱹᱜᱩ ᱠᱟᱛᱮ ᱟᱺᱜᱤᱵᱷᱟᱨᱮ ᱜᱚᱜ ᱟᱱ ᱛᱟᱦᱮᱸᱫ᱾ ᱮᱱ ᱨᱮᱦᱚᱸ ᱵᱩᱫᱽᱨᱟᱹᱭ ᱡᱤᱣᱤ ᱢᱚᱱᱮᱛᱮ ᱵᱟᱝ ᱢᱟᱱᱟᱣ ᱵᱟᱛᱟᱣ ᱠᱟᱛᱮ ᱨᱮᱦᱚᱸ ᱥᱟᱱᱟᱢᱟᱜ ᱜᱮ ᱵᱟᱛᱟᱣ ᱥᱟᱹᱨᱤ ᱦᱩᱭ ᱞᱮᱱ ᱛᱟᱭᱟ᱾ ᱵᱩᱫᱽᱨᱟᱹᱭᱮ ᱠᱷᱚᱡᱽ ᱞᱮᱱᱟ, ᱱᱚᱣᱟ ᱦᱩᱰᱤᱧ ᱜᱷᱟᱨᱚᱸᱡᱽ ᱨᱮ ᱥᱟᱱᱟᱢ ᱠᱚᱜᱮ ᱱᱟᱯᱟᱭ ᱥᱩᱞᱩᱠ ᱱᱤᱨᱟᱹᱭ ᱨᱮᱠᱚ ᱛᱟᱦᱮᱱᱟ᱾ ᱢᱮᱱᱠᱷᱟᱱ ᱵᱟᱝ, ᱵᱩᱫᱽᱨᱟᱹᱭᱟᱜ ᱚᱱᱟ ᱠᱩᱠᱢᱩ ᱫᱚ ᱟᱫᱷᱟ ᱫᱤᱱ ᱨᱮᱜᱮ ᱠᱷᱮᱞᱟᱢ ᱠᱩᱪᱤ ᱞᱮᱠᱟ ᱨᱟᱹᱯᱩᱫ ᱪᱷᱤᱢ ᱪᱷᱟᱹᱛᱩᱨ ᱞᱮᱱ ᱛᱟᱭᱟ᱾ ᱥᱤᱝᱨᱟᱹᱭ ᱵᱟᱹᱦᱩ ᱟᱹᱜᱩ ᱠᱟᱛᱮ ᱢᱤᱫ ᱥᱮᱨᱢᱟ ᱛᱟᱭᱚᱢ ᱜᱮ ᱮᱛᱚᱦᱚᱵ ᱞᱮᱱᱟ ᱮᱯᱮᱨ ᱦᱮᱸᱰᱮᱡ, ᱛᱟᱯᱟᱢ ᱠᱷᱟᱹᱯᱟᱹᱨᱤ᱾ ᱠᱷᱟᱱ ᱡᱟ ᱦᱩᱭᱩᱜᱼᱟ, ᱟᱛᱳ ᱢᱚᱬᱮ ᱦᱚᱲ ᱦᱚᱦᱚ ᱡᱟᱣᱨᱟ ᱠᱟᱛᱮ ᱥᱤᱝᱨᱟᱹᱭ ᱫᱚ ᱦᱟᱥᱟ ᱵᱷᱤᱴᱟᱹ ᱠᱷᱚᱱ ᱮᱛᱚᱦᱚᱵ ᱠᱟᱛᱮ ᱥᱟᱱᱟᱢᱟᱜ ᱜᱮ ᱵᱷᱮᱜᱟᱨ ᱜᱤᱰᱤ ᱠᱟᱜ ᱞᱟᱹᱜᱤᱫ ᱮ ᱟᱨᱚᱡᱽ ᱞᱮᱱᱟ᱾ ᱥᱟᱱᱟᱢᱟᱜ ᱦᱟᱯᱟᱴᱤᱧ ᱠᱷᱟᱹᱛᱤᱨ ᱵᱩᱫᱽᱨᱟᱹᱭ ᱢᱚᱱᱮ ᱡᱤᱣᱤ ᱨᱮ ᱠᱚᱥᱴᱚᱭ ᱟᱴᱠᱟᱨ ᱞᱮᱫ ᱨᱮᱦᱚᱸ, ᱡᱤᱣᱤ ᱨᱮᱭᱟᱲ ᱢᱚᱱᱮ ᱫᱚᱭ ᱢᱚᱱᱮ ᱟᱹᱱᱤᱡ ᱛᱟᱦᱮᱸ, ᱡᱟᱠ, ᱵᱚᱠᱚ ᱵᱚᱭᱦᱟ ᱛᱟᱞᱟᱨᱮ ᱟᱨ ᱛᱚ ᱡᱟᱦᱟᱱᱟᱜ ᱮᱯᱮᱨ ᱦᱮᱲᱮᱡ ᱛᱟᱯᱟᱢ ᱠᱷᱟᱹᱯᱟᱹᱨᱤ ᱛᱚ ᱵᱟᱝ ᱦᱩᱭᱩᱜ ᱛᱟᱹᱞᱤᱧᱟ᱾ ᱵᱷᱮᱜᱟᱨ ᱦᱟᱥᱟ ᱵᱷᱤᱴᱟᱹ, ᱵᱷᱮᱜᱟᱨ ᱜᱷᱟᱨᱚᱸᱡᱽ ᱟᱛᱮᱫ ᱱᱟᱯᱟᱭ ᱛᱮᱜᱮ ᱫᱤᱱ ᱫᱚᱠᱚ ᱯᱟᱨᱚᱢ ᱤᱫᱤᱭᱮᱫ ᱛᱟᱦᱮᱸ᱾ ᱵᱩᱫᱽᱨᱟᱹᱭ ᱟᱨ ᱥᱤᱝᱨᱟᱹᱭ ᱨᱮᱱ ᱫᱚ ᱱᱤᱛ ᱫᱚ ᱵᱟᱱᱟ ᱦᱚᱲ ᱨᱮᱱ ᱜᱮ ᱢᱤᱫᱴᱟᱝ ᱠᱟᱛᱮ ᱠᱚᱲᱟ ᱛᱟᱹᱠᱤᱱ, ᱥᱚᱨᱮᱥ ᱟᱨ ᱥᱤᱨᱚᱱ᱾ ᱥᱚᱨᱮᱥ ᱫᱚ ᱠᱚᱞᱮᱡᱽ ᱡᱤᱭᱚᱱ ᱯᱟᱨᱚᱢ ᱠᱟᱛᱮ ᱱᱤᱛ ᱵᱮᱝᱠ ᱨᱮᱱ ᱠᱟᱹᱢᱤᱭᱟᱹ᱾ ᱥᱤᱝᱨᱟᱹᱭ ᱫᱚ ᱱᱟᱦᱟᱜ ᱫᱚ ᱥᱮᱛᱟᱜ ᱥᱤᱸᱜᱟᱹᱲ ᱦᱟᱺᱰᱤ ᱯᱟᱹᱣᱨᱟᱹ ᱧᱩ ᱛᱮ ᱰᱷᱮᱬᱮ ᱰᱷᱮᱬᱮ ᱪᱟᱵᱟ ᱟᱠᱟᱱᱟ᱾ ᱦᱚᱯᱚᱱ ᱛᱮᱫ ᱥᱤᱨᱚᱱ ᱦᱚᱸ ᱟᱯᱟᱛ ᱛᱮᱫ ᱞᱮᱠᱟᱜᱮ ᱚᱞᱚᱜ ᱯᱟᱲᱦᱟᱣ ᱫᱚ ᱟᱫᱷᱟ ᱫᱤᱱ ᱨᱮᱜᱮ ᱵᱟᱹᱜᱤ ᱜᱤᱰᱤ ᱠᱟᱛᱮ ᱱᱟᱦᱟᱜ ᱫᱚ ᱯᱟᱹᱴᱤ ᱨᱮᱱ ᱦᱚᱲ ᱠᱚ ᱥᱟᱶᱛᱮ ᱟᱹᱪᱩᱨᱚᱜ ᱠᱟᱱᱟ᱾ ᱫᱤᱱᱟᱹᱢ ᱜᱮ ᱯᱟᱹᱴᱤ ᱨᱮᱱᱟᱜ ᱠᱟᱹᱢᱤ ᱟᱨ ᱫᱤᱱᱟᱹᱢ ᱜᱮ ᱯᱟᱹᱣᱨᱟᱹ ᱦᱟᱺᱰᱤ ᱯᱟᱹᱴᱤ᱾ ᱛᱟᱞᱟ ᱟᱫᱷᱟ ᱧᱤᱫᱟᱹ ᱧᱩ ᱜᱷᱩᱨᱟᱹᱣ ᱠᱟᱛᱮ ᱵᱮᱜᱚᱨ ᱚᱲᱟᱜ ᱛᱮᱜᱮ ᱵᱟᱭ ᱨᱩᱣᱟᱹᱲᱟ᱾ ᱥᱤᱨᱚᱱ ᱱᱟᱦᱟᱜ ᱫᱚ ᱯᱟᱹᱴᱤ ᱨᱮ ᱟᱹᱪᱩᱨᱚᱜ ᱠᱟᱱᱛᱮ ᱟᱡ ᱨᱮᱱ ᱮᱸᱜᱟ ᱟᱯᱟ ᱡᱷᱟᱱᱚ ᱟᱨ ᱥᱤᱝᱨᱟᱹᱭ ᱦᱚᱸ ᱠᱚᱢ ᱜᱚᱨᱚᱵ ᱫᱚ ᱵᱟᱹᱠᱤᱱ ᱟᱴᱠᱟᱨᱟ᱾ ᱵᱩᱫᱽᱨᱟᱹᱭᱟᱜ ᱫᱚ ᱱᱤᱛ ᱥᱟᱡᱟᱣ ᱥᱟᱢᱴᱟᱣ ᱜᱷᱟᱨᱚᱸᱡᱽ ᱛᱟᱭ᱾ ᱟᱭᱟᱜ ᱪᱟᱹᱠᱨᱤ, ᱦᱚᱯᱚᱱ ᱛᱮᱫ ᱟᱜ ᱪᱟᱹᱠᱨᱤ, ᱥᱟᱶᱛᱮ ᱡᱟ ᱩᱰᱟᱹᱝ ᱜᱮ ᱦᱟᱥᱟ ᱠᱚ ᱢᱮᱱᱟᱜᱼᱟ, ᱚᱱᱟ ᱠᱚᱦᱚᱸ ᱟᱹᱰᱤ ᱱᱟᱯᱟᱭ ᱛᱮᱭ ᱪᱟᱥᱵᱟᱥᱟ᱾ ᱢᱮᱱᱠᱷᱟᱱ ᱦᱟᱥᱟ ᱵᱷᱤᱴᱟᱹ ᱛᱟᱦᱮᱸ ᱠᱟᱛᱮ ᱨᱮᱦᱚᱸ ᱥᱤᱝᱨᱟᱹᱭᱟᱜ ᱚᱲᱟᱜ ᱨᱮᱫᱚ ᱜᱩᱰᱩ ᱪᱩᱴᱤᱭᱟᱹ ᱠᱚ ᱫᱚᱱ ᱜᱩᱡᱩᱜ ᱠᱟᱱᱟ᱾ ᱵᱟᱹᱦᱩ ᱛᱮᱫ ᱦᱚᱸ ᱵᱟᱡᱟᱨ ᱫᱟᱞᱟᱱ ᱠᱟᱹᱢᱤ ᱵᱷᱮᱡᱟᱭᱮ ᱠᱟᱱᱟ᱾ ᱪᱟᱥ ᱠᱟᱹᱢᱤ ᱵᱟᱹᱜᱤ ᱠᱟᱛᱮ ᱫᱤᱱᱟᱹᱢ ᱜᱮ ᱡᱩᱫᱤ ᱥᱮᱛᱟᱜ ᱟᱹᱭᱩᱵ ᱦᱟᱺᱰᱤ ᱯᱟᱹᱣᱨᱟᱹ ᱨᱮᱢ ᱡᱚᱵᱮ ᱠᱚᱜᱼᱟ, ᱮᱱᱠᱷᱟᱱ ᱚᱱᱟ ᱵᱮᱜᱚᱨ ᱚᱱᱠᱟᱱ ᱚᱲᱟᱜ ᱨᱮᱫᱚ ᱪᱮᱫ ᱟᱫᱚᱢ ᱟᱸᱥ ᱫᱟᱲᱮᱭᱟᱜᱼᱟ? ᱵᱩᱫᱽᱨᱟᱹᱭᱟᱜ ᱥᱩᱞᱩᱡ ᱜᱷᱟᱨᱚᱸᱡᱽ ᱜᱮ ᱛᱮᱦᱮᱧ ᱫᱚ ᱥᱤᱝᱨᱟᱹᱭ ᱟᱨ ᱡᱷᱟᱱᱚ ᱴᱷᱮᱱ ᱫᱚ ᱟᱹᱥᱤᱲ ᱨᱮᱱᱟᱜ ᱢᱟᱨᱟᱝ ᱚᱡᱽ ᱫᱚ᱾ ᱵᱩᱫᱽᱨᱟᱹᱭ ᱛᱟᱠᱚ ᱫᱚ ᱱᱟᱯᱟᱭ ᱚᱲᱟᱜ ᱫᱩᱣᱟᱹᱨ, ᱱᱟᱯᱟᱭ ᱡᱚᱢ ᱧᱩ ᱦᱚᱨᱚᱜ ᱵᱟᱸᱫᱮ, ᱱᱟᱯᱟᱭ ᱟᱪᱟᱨ ᱵᱮᱣᱦᱟᱨ ᱥᱟᱶᱛᱮ ᱟᱛᱳ ᱦᱚᱲ ᱥᱟᱶᱛᱮ ᱦᱚᱸ ᱱᱟᱯᱟᱭ ᱥᱟᱹᱜᱟᱹᱭ ᱛᱟᱠᱚ᱾ ᱵᱩᱫᱽᱨᱟᱹᱭ ᱟᱛᱳ ᱨᱮ ᱪᱮᱫᱟᱜ ᱵᱟᱝ ᱠᱚ ᱟᱯᱱᱟᱨᱮᱭᱟ? ᱪᱮᱫᱟᱜ ᱥᱮ ᱟᱛᱳ ᱟᱨ ᱟᱛᱳ ᱦᱚᱲᱟᱜ ᱩᱛᱱᱟᱹᱣ ᱞᱟᱹᱜᱤᱫ ᱪᱮᱫ ᱵᱟᱭ ᱪᱤᱠᱟᱹ ᱟᱠᱟᱫᱟ? ᱫᱩᱠ ᱨᱮ, ᱵᱤᱯᱚᱫ ᱨᱮ, ᱟᱛᱳ ᱨᱮᱱᱟᱜ ᱟᱱᱟᱴ ᱨᱮ ᱟᱡ ᱜᱮ ᱥᱟᱢᱟᱝ ᱞᱟᱦᱟ ᱠᱟᱛᱮ ᱥᱟᱱᱟᱢᱟᱜ ᱮ ᱥᱚᱦᱞᱮ ᱟᱠᱟᱫᱟ᱾ ᱥᱟᱶᱛᱮ ᱦᱚᱯᱚᱱ ᱛᱮᱫ ᱥᱚᱨᱮᱥ ᱦᱚᱸ ᱚᱱᱠᱟ ᱜᱮ᱾ ᱟᱪᱟᱨ ᱵᱮᱣᱦᱟᱨ ᱠᱷᱚᱱ ᱮᱛᱚᱦᱚᱵ ᱠᱟᱛᱮ ᱥᱟᱹᱨᱤᱜᱮ ᱥᱟᱱᱟᱢᱟᱜ ᱨᱮᱜᱮ ᱥᱚᱨᱮᱥ ᱫᱚ ᱥᱚᱨᱮᱥ ᱜᱮ᱾ ᱡᱟᱦᱟᱸ ᱠᱷᱟᱹᱛᱤᱨ ᱟᱛᱳ ᱨᱮᱱ ᱦᱟᱲᱟᱢ ᱠᱷᱚᱱ ᱜᱤᱫᱽᱨᱟᱹ, ᱵᱩᱲᱦᱤ ᱠᱷᱚᱱ ᱛᱤᱨᱞᱟᱹ, ᱥᱟᱱᱟᱢ ᱠᱚᱜᱮ ᱟᱹᱰᱤ ᱜᱮᱠᱚ ᱫᱩᱞᱟᱹᱲᱟᱭᱟ ᱥᱚᱨᱮᱥ ᱫᱚ᱾ ᱢᱮᱱᱠᱷᱟᱱ ᱥᱤᱝᱨᱟᱹᱭ ᱴᱷᱮᱱ ᱫᱚ ᱵᱩᱫᱽᱨᱟᱹᱭᱟᱜ ᱜᱷᱟᱨᱚᱸᱡᱽ ᱫᱚ ᱵᱤᱥ ᱟᱨ ᱵᱤᱥ ᱞᱮᱠᱟᱜᱮ᱾ ᱚᱱᱟᱛᱮ ᱥᱤᱝᱨᱟᱹᱭ ᱫᱤᱱᱟᱹᱢ ᱜᱮ ᱧᱩ ᱠᱟᱛᱮ ᱦᱮᱡ ᱞᱮᱱᱠᱷᱟᱱ ᱠᱷᱟᱹᱞᱤ ᱢᱤᱫᱴᱟᱝ ᱠᱟᱛᱷᱟ ᱜᱮᱭ ᱮᱜᱮᱨ ᱨᱩᱦᱮᱫᱟ, "ᱟᱹᱯᱩᱧᱟᱜ ᱪᱟᱹᱠᱨᱤᱧ ᱟᱲᱟᱜ ᱜᱤᱰᱤᱭᱟᱫ ᱢᱮ ᱛᱟᱦᱮᱸᱫ ᱛᱮ ᱪᱟᱹᱠᱨᱤᱧ ᱧᱟᱢ ᱞᱮᱫᱟᱭᱟ, ᱟᱨ ᱪᱟᱹᱠᱨᱤᱢ ᱧᱟᱢ ᱞᱮᱫ ᱛᱮᱜᱮ ᱜᱤᱫᱽᱨᱟᱹ ᱦᱚᱸ ᱚᱞᱚᱜ ᱯᱟᱲᱦᱟᱣ ᱫᱚᱢ ᱪᱮᱫ ᱦᱚᱪᱚ ᱫᱟᱲᱮᱭᱟᱫᱮ ᱛᱟᱦᱮᱸᱫ, ᱵᱟᱝᱠᱷᱟᱱ ᱫᱚᱭᱟᱢ ᱪᱚᱯᱚᱡ ᱠᱮᱭᱟ᱾ ᱚᱱᱟᱨᱤᱧ ᱯᱷᱩᱴᱟᱹᱱᱤᱢ ᱩᱫᱩᱜ ᱟᱹᱧ ᱠᱟᱱᱟ, ᱚᱱᱠᱟᱱ ᱯᱷᱩᱴᱟᱹᱱᱤ ᱠᱚᱫᱚ ᱢᱤᱫ ᱵᱮᱲᱟ ᱛᱤᱧ ᱨᱚᱪᱚᱫ ᱫᱟᱲᱮᱭᱟᱜᱼᱟᱭᱟ᱾" ᱵᱩᱫᱽᱨᱟᱹᱭ ᱥᱟᱱᱟᱢᱟᱜ ᱟᱸᱡᱚᱢ ᱠᱟᱛᱮ ᱨᱮᱦᱚᱸ ᱛᱷᱤᱨ ᱜᱮᱭ ᱛᱟᱦᱮᱱᱟ᱾ ᱪᱮᱫᱟᱜ ᱥᱮ ᱵᱩᱫᱽᱨᱟᱹᱭᱮ ᱵᱟᱲᱟᱭᱟ, ᱢᱟᱛᱟᱞ ᱦᱚᱲ ᱥᱟᱶ ᱫᱚ ᱢᱟᱛᱟᱞ ᱜᱮᱠᱚ ᱠᱷᱟᱹᱯᱟᱹᱨᱤᱜᱼᱟ᱾ ᱢᱮᱱᱠᱷᱟᱱ ᱵᱩᱫᱽᱨᱟᱹᱭ ᱛᱚ ᱟᱨ ᱢᱟᱛᱟᱞ ᱫᱚᱭ ᱵᱟᱝ ᱠᱟᱱᱟ᱾ ᱰᱟᱴᱟ ᱜᱮᱨ ᱠᱟᱛᱮ ᱥᱟᱱᱟᱢᱟᱜ ᱥᱟᱦᱟᱣ ᱮ ᱨᱤᱠᱟᱹᱭ ᱨᱮᱦᱚᱸ, ᱢᱚᱱᱮ ᱛᱮᱫᱚ ᱨᱟᱹᱜᱤ ᱠᱟᱹᱦᱤᱥ ᱫᱚᱭ ᱵᱩᱡᱷᱟᱹᱣ ᱜᱮᱭᱟ᱾ ᱪᱮᱫᱟᱜ ᱥᱮ ᱟᱯᱟᱛᱟᱜ ᱪᱟᱹᱠᱨᱤ ᱛᱚ ᱟᱨ ᱟᱡ ᱛᱮᱫᱚ ᱵᱟᱭ ᱵᱟᱠᱷᱨᱟ ᱦᱟᱛᱟᱣ ᱠᱟᱣᱱᱟ᱾ ᱡᱩᱫᱤ ᱥᱤᱝᱨᱟᱹᱭᱟᱜ ᱚᱱᱟ ᱩᱢᱮᱨ ᱟᱨ ᱥᱮᱪᱮᱫ ᱫᱟᱲᱮ ᱛᱟᱦᱮᱸ ᱠᱚᱜ ᱛᱟᱭᱟ, ᱮᱱᱠᱷᱟᱱ ᱟᱭᱟᱜ ᱫᱚ ᱟᱯᱟᱛᱟᱜ ᱪᱟᱹᱠᱨᱤ ᱦᱟᱛᱟᱣ ᱨᱮᱱᱟᱜ ᱞᱟᱹᱠᱛᱤ ᱜᱮ ᱵᱟᱝ ᱛᱟᱦᱮᱸ ᱠᱟᱱ ᱛᱟᱭᱟ᱾ ᱟᱨ ᱡᱩᱫᱤ ᱦᱟᱛᱟᱣ ᱟᱠᱟᱫ ᱜᱮᱭᱟ, ᱚᱱᱟ ᱞᱮᱠᱟᱛᱮ ᱦᱟᱥᱟ ᱡᱟᱭᱜᱟ ᱦᱟᱯᱟᱴᱤᱧ ᱚᱠᱛᱚ 1 ᱵᱤᱜᱷᱟᱹ ᱵᱟᱹᱲᱛᱤ ᱪᱟᱥ ᱦᱟᱥᱟ ᱥᱟᱶᱛᱮ ᱟᱯᱟᱛ ᱛᱮᱫᱟᱜ PF ᱨᱮᱱᱟᱜ 1,50,000 ᱴᱟᱠᱟ ᱦᱚᱸ ᱥᱤᱝᱨᱟᱹᱭ ᱧᱩᱛᱩᱢ ᱛᱮ ᱯᱷᱤᱠᱥ ᱰᱤᱯᱚᱡᱤᱴ ᱜᱤᱰᱤᱭᱟᱫᱮ ᱛᱟᱦᱮᱸᱫ᱾ ᱢᱮᱱᱠᱷᱟᱱ ᱥᱤᱝᱨᱟᱹᱭ ᱛᱮᱦᱮᱧ ᱫᱚ ᱥᱟᱱᱟᱢᱟᱜ ᱮ ᱪᱟᱵᱟ ᱟᱠᱟᱫᱟ᱾ ᱪᱮᱫ ᱜᱮ ᱵᱟᱹᱱᱩᱜᱼᱟ᱾ ᱟᱡ ᱵᱟᱠᱷᱨᱟ ᱦᱟᱥᱟ ᱦᱚᱸ ᱟᱭᱢᱟ ᱜᱮᱭ ᱵᱚᱱᱫᱚᱠ ᱜᱤᱰᱤ ᱟᱠᱟᱫᱟ᱾ ᱵᱩᱫᱽᱨᱟᱹᱭ ᱚᱱᱟ ᱠᱚᱭ ᱫᱤᱥᱟᱹ ᱞᱮᱠᱷᱟᱱ ᱟᱹᱰᱤ ᱛᱮᱫ ᱜᱮ ᱫᱩᱠ ᱮ ᱟᱴᱠᱟᱨᱟ᱾ ᱢᱮᱱᱠᱷᱟᱱ ᱟᱴᱠᱟᱨ ᱠᱟᱛᱮ ᱜᱮ ᱪᱮᱫ? ᱵᱩᱫᱽᱨᱟᱹᱭᱟᱜ ᱵᱩᱜᱤ ᱠᱟᱛᱷᱟ ᱫᱚ ᱥᱤᱝᱨᱟᱹᱭ ᱫᱚ ᱥᱮᱸᱜᱮᱞ ᱞᱮᱠᱟᱭ ᱟᱴᱠᱟᱨᱟ᱾ ᱚᱱᱟᱛᱮ ᱥᱤᱝᱨᱟᱹᱭ ᱟᱨ ᱡᱷᱟᱱᱚ ᱫᱚ ᱡᱟᱦᱟᱱ ᱯᱩᱥᱨᱤ ᱞᱮᱠᱟᱱ ᱚᱡᱽ ᱠᱚᱠᱤᱱ ᱧᱟᱢ ᱞᱮᱠᱷᱟᱱ ᱜᱮ ᱛᱟᱯᱟᱢ ᱠᱷᱟᱹᱯᱟᱹᱨᱤ ᱥᱮᱫ ᱜᱮᱠᱤᱱ ᱜᱚᱭᱚᱨ ᱞᱟᱦᱟᱜᱼᱟ᱾ ᱤᱱᱟᱹ ᱦᱤᱞᱳᱜᱟᱜ ᱚᱱᱟ ᱢᱩᱱᱜᱟᱹ ᱟᱲᱟᱜ ᱠᱷᱟᱹᱯᱟᱹᱨᱤ ᱦᱚᱸ ᱤᱱᱟᱹ ᱵᱮᱲᱟ ᱞᱮᱠᱟ ᱫᱚ ᱛᱷᱤᱨ ᱞᱮᱱ ᱨᱮᱦᱚᱸ, ᱥᱤᱸᱜᱟᱹᱲ ᱵᱮᱲᱟ ᱥᱤᱨᱚᱱ ᱚᱲᱟᱜ ᱛᱮ ᱨᱩᱣᱟᱹᱲ ᱠᱟᱛᱮ ᱮᱸᱜᱟᱛ ᱛᱮᱫᱟᱜ ᱢᱚᱪᱟ ᱠᱷᱚᱱ ᱥᱟᱱᱟᱢ ᱠᱟᱛᱷᱟ ᱟᱸᱡᱚᱢ ᱠᱟᱛᱮ ᱥᱮᱸᱜᱮᱞ ᱞᱮᱠᱟᱭ ᱨᱟᱹᱜᱤ ᱞᱮᱱᱟ᱾ ᱨᱟᱹᱜᱤ ᱛᱮ ᱵᱩᱫᱽᱨᱟᱹᱭ ᱟᱡ ᱢᱟᱨᱟᱝᱵᱟ ᱚᱲᱟᱜ ᱠᱷᱚᱱ ᱜᱚᱦᱚᱲ ᱩᱰᱩᱠ ᱠᱟᱛᱮ ᱛᱟᱣᱟᱜ ᱵᱷᱤᱸᱫᱟᱹᱲ ᱠᱟᱛᱮ ᱛᱷᱟᱹᱭᱟᱹ ᱞᱮᱫᱮᱭᱟ ᱛᱟᱞᱟ ᱨᱟᱪᱟᱨᱮ᱾ ᱵᱩᱫᱽᱨᱟᱹᱭᱟᱜ ᱢᱩ ᱢᱚᱪᱟ ᱠᱷᱚᱱ ᱵᱚᱦᱚᱲ ᱵᱚᱦᱚᱲ ᱢᱟᱭᱟᱢ ᱞᱤᱸᱜᱤ ᱞᱮᱱ ᱛᱟᱭᱟ᱾ ᱥᱚᱨᱮᱥ ᱵᱟᱹᱵᱩ ᱪᱟᱹᱠᱨᱤ ᱴᱷᱟᱶ ᱨᱮ ᱵᱟᱝ ᱛᱟᱦᱮᱸ ᱠᱟᱛᱮ ᱡᱩᱫᱤ ᱚᱲᱟᱜ ᱨᱮᱭ ᱛᱟᱦᱮᱸ ᱮᱢᱟᱱ ᱠᱚᱜᱼᱟ, ᱮᱱᱠᱷᱟᱱ ᱱᱚᱣᱟ ᱵᱮᱥᱨᱟ ᱵᱟᱠᱷᱳᱞ ᱨᱮ ᱪᱮᱫ ᱡᱮ ᱪᱤᱠᱟᱹ ᱠᱚᱜᱼᱟ, ᱚᱠᱚᱭᱮ ᱞᱟᱹᱭ ᱠᱮ? ᱟᱛᱳ ᱨᱮᱱ ᱟᱹᱰᱤ ᱦᱚᱲ ᱜᱮ ᱵᱩᱫᱽᱨᱟᱹᱭ ᱠᱚ ᱢᱮᱛᱟᱫᱮ ᱛᱟᱦᱮᱸᱫ, "ᱱᱩᱠᱩ ᱫᱚ ᱛᱷᱟᱱᱟ ᱨᱮ ᱠᱮᱥ ᱴᱷᱩᱠᱟᱹᱣ ᱟᱠᱚ ᱢᱮ᱾" ᱢᱮᱱᱠᱷᱟᱱ ᱵᱩᱫᱽᱨᱟᱹᱭ ᱟᱭᱟᱜ ᱵᱷᱟᱹᱞᱟᱹᱭ ᱵᱟᱝᱛᱮ ᱥᱤᱝᱨᱟᱹᱭ, ᱥᱤᱨᱚᱱ ᱟᱨ ᱵᱚᱠᱚᱛ ᱵᱟᱹᱦᱩᱣᱟᱜ ᱵᱷᱟᱹᱞᱟᱹᱭ ᱨᱮᱱᱟᱜ ᱠᱟᱛᱷᱟ ᱫᱤᱥᱟᱹ ᱠᱟᱛᱮ ᱜᱮ ᱯᱩᱞᱤᱥ ᱠᱮᱥ ᱫᱚ ᱵᱟᱭ ᱨᱮᱵᱮᱱ ᱟᱠᱟᱱᱟ᱾ ᱚᱱᱛᱚᱨ ᱢᱚᱱᱮ ᱦᱮᱸᱰᱮᱡ ᱟᱛᱮ ᱱᱚᱣᱟ ᱜᱮᱭ ᱩᱭᱦᱟᱹᱨ ᱟᱠᱟᱫᱟ, ᱡᱟᱦᱟᱸᱭ ᱜᱤᱫᱽᱨᱟᱹ ᱦᱩᱰᱤᱧ ᱠᱷᱚᱱ ᱦᱮᱢ ᱦᱚᱵᱚᱨ ᱠᱟᱛᱮ ᱪᱮᱨᱮᱡ ᱦᱟᱨᱟ ᱟᱠᱟᱫᱮᱭᱟ, ᱛᱮᱦᱮᱧ ᱮ ᱠᱟᱹᱭ ᱟᱠᱟᱫ ᱨᱮᱦᱚᱸ ᱩᱱᱤ ᱵᱤᱨᱩᱫᱽ ᱨᱮ ᱛᱤ ᱫᱚ ᱚᱦᱚᱭ ᱞᱟᱦᱟ ᱠᱮᱭᱟ᱾ ᱛᱮᱦᱮᱧ ᱵᱟᱝ ᱨᱮᱦᱚᱸ ᱢᱤᱫ ᱫᱤᱱ ᱵᱟᱝ ᱢᱤᱫ ᱫᱤᱱ ᱟᱭᱟᱜ ᱠᱟᱹᱭ ᱨᱮᱱᱟᱜ ᱚᱨᱡᱚ ᱫᱚᱭ ᱧᱟᱢ ᱜᱮᱭᱟ ᱥᱮᱭ ᱵᱩᱡᱷᱟᱹᱣ ᱛᱤᱭᱳᱜ ᱜᱮᱭᱟ᱾ ᱤᱧ ᱫᱚ ᱥᱮᱫᱟᱭ ᱠᱷᱚᱱ ᱜᱮ ᱥᱟᱹᱨᱤ ᱦᱚᱨ ᱛᱤᱧ ᱛᱟᱲᱟᱢ ᱟᱠᱟᱫᱟ, ᱥᱤᱨᱡᱚᱱᱤᱭᱟᱹ ᱫᱚᱭ ᱠᱚᱭᱚᱜ ᱟᱠᱟᱫᱟ᱾ ᱱᱚᱝᱠᱟ ᱠᱟᱛᱮ ᱜᱮ ᱫᱤᱱ ᱯᱟᱨᱚᱢᱚᱜᱼᱟ, ᱪᱟᱸᱫᱚ ᱯᱩᱨᱟᱹᱜᱼᱟ᱾ ᱢᱤᱫ ᱫᱤᱱ ᱚᱱᱠᱟ ᱜᱮ ᱛᱤᱠᱤᱱ ᱵᱮᱲᱟ ᱥᱤᱨᱚᱱ ᱫᱚ ᱯᱟᱹᱣᱨᱟᱹ ᱦᱟᱺᱰᱤ ᱛᱮ ᱧᱩ ᱵᱩᱞ ᱠᱟᱛᱮ ᱢᱤᱫ ᱜᱟᱛᱮ ᱥᱟᱶᱛᱮ ᱢᱚᱴᱚᱨ ᱥᱟᱭᱠᱮᱞ ᱛᱮ ᱚᱲᱟᱜ ᱠᱤᱱ ᱨᱩᱣᱟᱹᱲ ᱠᱟᱱ ᱛᱟᱦᱮᱸᱫ᱾ ᱢᱮᱱᱠᱷᱟᱱ ᱜᱟᱹᱰᱤ ᱠᱤᱱ ᱛᱟᱹᱯᱤᱧ ᱦᱚᱪᱚ ᱠᱮᱫᱟ ᱟᱛᱳ ᱨᱮᱱᱟᱜ ᱠᱩᱞᱦᱤ ᱢᱩᱪᱟᱹᱫ ᱢᱤᱫ ᱠᱟᱨᱮᱱᱴ ᱠᱷᱩᱱᱴᱤ ᱨᱮ᱾ ᱜᱟᱹᱰᱤ ᱨᱮᱱᱟᱜ ᱥᱯᱤᱰ ᱱᱩᱱᱟᱹᱜ ᱵᱟᱹᱲᱛᱤ ᱛᱟᱦᱮᱸ ᱠᱟᱱ ᱫᱚ, ᱪᱟᱪᱞᱟᱣᱤᱭᱟᱹ ᱜᱟᱛᱮ ᱛᱟᱭ ᱫᱚ ᱚᱸᱰᱮ ᱜᱮ ᱵᱚᱸᱜᱟ ᱛᱟᱞᱟ ᱞᱮᱱᱟ ᱟᱨ ᱥᱤᱨᱚᱱ ᱫᱚ ᱟᱹᱰᱤ ᱥᱟᱺᱜᱤᱧ ᱯᱷᱟᱹᱱᱴᱤᱞ ᱠᱟᱛᱮ ᱠᱟᱪᱟ ᱠᱩᱪᱟᱹ ᱪᱟᱵᱟ ᱞᱮᱱᱟ᱾ ᱵᱚᱦᱚᱜ ᱯᱷᱚᱨᱚ ᱞᱮᱱ ᱛᱟᱭᱟ᱾ ᱢᱩ ᱢᱚᱪᱟ ᱞᱩᱛᱩᱨ ᱠᱷᱚᱱ ᱢᱟᱭᱟᱢ ᱞᱤᱸᱜᱤ ᱞᱮᱱ ᱛᱟᱭᱟ᱾ ᱧᱮᱞ ᱠᱟᱛᱮ ᱡᱮᱠᱷᱚᱱ ᱟᱛᱳ ᱨᱮᱱ ᱠᱚᱲᱟ ᱠᱚᱣᱟᱜ ᱵᱚᱦᱚᱜ ᱜᱮ ᱵᱟᱭ ᱠᱟᱹᱢᱤ ᱞᱮᱫ ᱛᱟᱠᱚᱣᱟ, ᱚᱱᱟᱛᱮ ᱞᱚᱜᱚᱱ ᱥᱚᱨᱮᱥ ᱜᱮ ᱯᱷᱳᱱ ᱠᱟᱛᱮ ᱥᱟᱱᱟᱢ ᱠᱟᱛᱷᱟ ᱠᱚ ᱵᱟᱲᱟᱭ ᱦᱚᱪᱚ ᱠᱮᱫᱮᱭᱟ᱾ ᱥᱚᱨᱮᱥ ᱥᱟᱱᱟᱢᱟᱜ ᱟᱸᱡᱚᱢ ᱠᱟᱛᱮ ᱦᱟᱦᱚ ᱯᱟᱯᱚ ᱡᱤᱣᱤ ᱨᱮ ᱱᱤᱭᱟᱹ ᱜᱮᱭ ᱢᱮᱛᱟᱫ ᱠᱚᱣᱟ, ᱟᱯᱮ ᱡᱟᱦᱟᱸ ᱞᱮᱠᱟᱛᱮ ᱞᱚᱜᱚᱱ ᱵᱞᱚᱠ ᱦᱟᱥᱯᱟᱛᱟᱞ ᱛᱮ ᱤᱫᱤ ᱨᱮᱱᱟᱜ ᱠᱚ ᱨᱤᱠᱟᱹᱭ ᱢᱟ᱾ ᱚᱱᱟ ᱛᱟᱭᱚᱢ ᱵᱟᱹᱠᱤ ᱡᱟ ᱠᱟᱹᱢᱤ ᱛᱮᱱᱟᱜ ᱫᱚ ᱟᱡ ᱜᱮᱭ ᱠᱟᱹᱢᱤᱭᱟ᱾ ᱥᱚᱨᱮᱥᱟᱜ ᱠᱟᱛᱷᱟ ᱞᱮᱠᱟᱛᱮ ᱟᱛᱳ ᱠᱚᱲᱟ ᱠᱚ ᱦᱟᱥᱯᱟᱛᱟᱞ ᱛᱮ ᱤᱫᱤ ᱥᱮᱴᱮᱨ ᱢᱟᱲᱟᱝ ᱨᱮᱜᱮ ᱥᱚᱨᱮᱥ ᱦᱚᱭ ᱫᱟᱜ ᱞᱮᱠᱟᱭ ᱥᱮᱴᱮᱨ ᱞᱮᱱᱟ ᱦᱟᱥᱯᱟᱛᱟᱞ ᱛᱮ᱾ ᱰᱟᱠᱛᱟᱨ ᱠᱚ ᱥᱟᱶᱛᱮ ᱥᱟᱱᱟᱢ ᱠᱟᱛᱷᱟᱭ ᱨᱚᱯᱚᱲ ᱞᱮᱱᱟ᱾ ᱰᱟᱠᱛᱟᱨ ᱠᱚ ᱞᱟᱹᱭ ᱞᱮᱫᱟ, ᱱᱚᱣᱟ ᱦᱟᱥᱯᱟᱛᱟᱞ ᱨᱮ ᱱᱩᱭ ᱪᱤᱠᱟᱹ ᱛᱮᱱᱟᱜ ᱫᱚ ᱪᱮᱫ ᱜᱮ ᱵᱟᱹᱱᱩᱜᱼᱟ᱾ ᱱᱩᱭ ᱫᱚ ᱱᱤᱛ ᱜᱮ ᱞᱚᱜᱚᱱ ᱠᱳᱞᱠᱟᱛᱟ ᱛᱮ ᱤᱫᱤ ᱞᱟᱹᱠᱛᱤ᱾ ᱥᱚᱨᱮᱥ ᱚᱠᱛᱚ ᱵᱟᱝ ᱯᱚᱞᱚᱢ ᱠᱟᱛᱮ ᱥᱤᱨᱚᱱᱟᱜ ᱢᱟᱭᱟᱢ ᱞᱚᱦᱚᱫ ᱦᱚᱲᱢᱚᱭ ᱟᱹᱜᱩ ᱥᱮᱴᱮᱨ ᱞᱮᱫᱟ ᱠᱳᱞᱠᱟᱛᱟ ᱛᱮ᱾ ᱰᱟᱠᱛᱟᱨ ᱠᱚᱣᱟᱜ ᱛᱤ ᱡᱟᱸᱜᱟ ᱥᱟᱵ ᱠᱟᱛᱮᱭ ᱱᱮᱦᱚᱨ ᱡᱚᱦᱟᱨ ᱞᱮᱱᱟ, ᱡᱟᱦᱟᱸ ᱛᱤᱱᱟᱹᱜ ᱴᱟᱠᱟ ᱯᱚᱭᱥᱟ ᱜᱮ ᱠᱷᱚᱨᱪᱟ, ᱡᱟᱦᱟᱸ ᱞᱮᱠᱟ ᱠᱟᱛᱮ ᱨᱮᱦᱚᱸ ᱵᱚᱠᱚᱧ ᱥᱤᱨᱚᱱ ᱫᱚ ᱵᱟᱧᱪᱟᱣ ᱨᱩᱣᱟᱹᱲ ᱜᱮ ᱦᱩᱭᱩᱜ ᱛᱟᱯᱮᱭᱟ᱾ ᱥᱚᱨᱮᱥᱟᱜ ᱫᱤᱞ ᱫᱟᱲᱮ ᱨᱤᱠᱤᱲ ᱟᱨ ᱰᱟᱠᱛᱟᱨ ᱠᱚᱣᱟᱜ ᱠᱩᱨᱩᱢᱩᱴᱩ ᱛᱮ 2-3 ᱞᱟᱠᱷ ᱴᱟᱠᱟ ᱠᱷᱚᱨᱚᱪ ᱞᱮᱱ ᱨᱮᱦᱚᱸ ᱥᱤᱨᱚᱱ ᱫᱚᱭ ᱱᱟᱯᱟᱭ ᱨᱩᱣᱟᱹᱲ ᱞᱮᱱᱟ᱾ ᱱᱩᱱᱫᱤᱱ ᱥᱤᱨᱚᱱᱟᱜ ᱠᱟᱛᱷᱟ ᱟᱸᱡᱚᱢ ᱠᱟᱛᱮ ᱵᱮᱥᱨᱟ ᱵᱟᱠᱷᱳᱞ ᱨᱮᱱ ᱥᱟᱱᱟᱢ ᱠᱚᱜᱮ ᱫᱟᱜ ᱫᱟᱠᱟ ᱠᱚ ᱵᱟᱹᱜᱤ ᱞᱮᱫᱟ᱾ ᱥᱤᱨᱚᱱᱟᱜ ᱦᱚᱲᱢᱚ ᱱᱟᱯᱟᱭ ᱨᱩᱣᱟᱹᱲ ᱨᱮᱱᱟᱜ ᱠᱟᱛᱷᱟ ᱟᱸᱡᱚᱢ ᱠᱟᱛᱮ ᱥᱟᱱᱟᱢ ᱠᱚᱜᱮ ᱠᱚ ᱠᱩᱥᱤ ᱨᱟᱹᱥᱠᱟᱹ ᱞᱮᱱᱟ᱾ ᱥᱟᱱᱟᱢ ᱠᱚᱜᱮ ᱠᱚ ᱞᱟᱹᱭ ᱮᱫᱟ, ᱥᱚᱨᱮᱥ ᱡᱩᱫᱤ ᱵᱟᱭ ᱛᱟᱦᱮᱸ ᱠᱚᱜᱼᱟ, ᱥᱤᱨᱚᱱ ᱫᱚ ᱡᱟᱹᱱᱤᱡ ᱛᱤᱥ ᱨᱮᱦᱚᱸ ᱵᱟᱭ ᱵᱮᱸᱜᱮᱫ ᱨᱩᱣᱟᱹᱲ ᱫᱟᱲᱮ ᱠᱮᱜᱮᱭᱟ᱾ ᱱᱟᱯᱟᱭ ᱠᱟᱛᱮ ᱡᱮ ᱦᱤᱞᱳᱜ ᱥᱚᱨᱮᱥ ᱥᱤᱨᱚᱱ ᱟᱛᱮ ᱠᱳᱞᱠᱟᱛᱟ ᱠᱷᱚᱱ ᱚᱲᱟᱜ ᱛᱮᱭ ᱨᱩᱣᱟᱹᱲ ᱮᱱᱟ, ᱩᱱᱫᱚ ᱟᱫᱚ ᱥᱤᱨᱚᱱᱟᱜ ᱢᱚᱪᱟ ᱠᱷᱚᱱ ᱠᱟᱛᱷᱟ ᱫᱚ ᱵᱟᱝ, ᱢᱮᱫ ᱠᱤᱱ ᱠᱷᱚᱱ ᱠᱷᱟᱹᱞᱤ ᱦᱤᱰᱤᱨ ᱦᱤᱰᱤᱨ ᱢᱮᱫ ᱫᱟᱜ ᱜᱮ ᱞᱤᱸᱜᱤᱜ ᱠᱟᱱ ᱛᱟᱭᱟ᱾ ᱛᱷᱤᱨ ᱢᱮᱱ ᱠᱟᱛᱮ ᱦᱚᱸ ᱚᱠᱚᱭᱮ ᱛᱷᱤᱨᱮᱭᱟ? ᱪᱤᱠᱟᱹᱛᱮᱭ ᱛᱷᱤᱨᱚᱜᱼᱟ? ᱠᱩᱞᱦᱤ ᱫᱩᱣᱟᱹᱨ ᱨᱮᱱᱟᱜ ᱚᱲᱟᱜ ᱥᱩᱨ ᱨᱮ ᱥᱤᱨᱚᱱ ᱜᱟᱹᱰᱤ ᱠᱷᱚᱱ ᱟᱬᱜᱚ ᱠᱟᱛᱮ ᱞᱚᱜᱚᱱ ᱧᱤᱨ ᱥᱮᱱ ᱠᱟᱛᱮ ᱨᱟᱜ ᱨᱟᱜ ᱛᱮᱭ ᱦᱟᱹᱲᱩᱵ ᱞᱮᱱᱟ ᱟᱡ ᱢᱟᱨᱟᱝᱵᱟ ᱵᱩᱫᱽᱨᱟᱹᱭ ᱟᱨ ᱞᱩᱠᱷᱤᱭᱟᱜ ᱡᱟᱸᱜᱟ ᱨᱮ᱾ ᱦᱩᱸᱠᱨᱟᱹᱣ ᱟᱛᱮ ᱨᱟᱜ ᱨᱟᱜ ᱛᱮᱭ ᱞᱟᱹᱭ ᱞᱮᱫᱟ, "ᱢᱟᱨᱟᱝᱵᱟ, ᱢᱟᱨᱟᱝ ᱟᱭᱳ, ᱤᱠᱟᱹ ᱠᱟᱹᱧ ᱵᱤᱱ᱾ ᱟᱫᱚ ᱛᱤᱥ ᱨᱮᱦᱚᱸ ᱵᱟᱹᱧ ᱠᱟᱹᱭᱟ ᱢᱟᱨᱟᱝᱵᱟ, ᱛᱤᱥ ᱨᱮᱦᱚᱸ ᱵᱟᱝ᱾" ᱥᱤᱨᱚᱱᱟᱜ ᱢᱮᱫ ᱫᱟᱜ ᱧᱮᱞᱛᱮ ᱟᱡᱨᱮᱱ ᱟᱭᱳ ᱵᱟᱵᱟ ᱥᱤᱝᱨᱟᱹᱭ ᱟᱨ ᱡᱷᱟᱱᱚ ᱦᱚᱸ ᱩᱞᱟᱹᱴ ᱠᱟᱪᱷᱟᱲ ᱨᱟᱜ ᱨᱟᱜ ᱛᱮ ᱤᱠᱟᱹ ᱠᱤᱱ ᱠᱷᱚᱡ ᱞᱮᱱᱟ ᱵᱩᱫᱽᱨᱟᱹᱭ ᱟᱨ ᱞᱩᱠᱷᱤ ᱴᱷᱮᱱ᱾ ᱨᱟᱜ ᱨᱟᱜ ᱛᱮ ᱵᱩᱫᱽᱨᱟᱹᱭ ᱴᱷᱮᱱ ᱦᱟᱯᱟᱨᱩᱵ ᱠᱟᱛᱮ ᱥᱤᱝᱨᱟᱹᱭ ᱮ ᱞᱟᱹᱭ ᱞᱮᱫᱟ, "ᱫᱟᱫᱟ, ᱫᱟᱫᱟ, ᱠᱟᱛᱷᱟᱧ ᱮᱢᱟᱢ ᱠᱟᱱᱟ, ᱛᱮᱦᱮᱧ ᱠᱷᱚᱱ ᱜᱮ ᱟᱫᱚ ᱦᱟᱺᱰᱤ ᱯᱟᱹᱣᱨᱟᱹ ᱧᱩ ᱵᱤᱨᱩᱫᱽ ᱨᱮ ᱥᱩᱱᱩᱢ ᱥᱤᱸᱫᱩᱨᱤᱧ ᱟᱬᱜᱚᱭᱮᱫᱟ᱾ ᱵᱮᱴᱟ ᱥᱚᱨᱮᱥ, ᱟᱭᱟᱜ ᱥᱚᱨᱮᱥ ᱠᱟᱹᱢᱤ ᱥᱟᱨᱦᱟᱣ ᱠᱟᱛᱮ ᱫᱚ ᱟᱫᱚ ᱵᱟᱹᱧ ᱦᱩᱰᱤᱧᱮᱭᱟ᱾ ᱠᱷᱟᱹᱞᱤ ᱟᱹᱞᱤᱧ, ᱠᱷᱟᱹᱞᱤ ᱟᱹᱞᱤᱧ ᱥᱤ ᱯᱩᱨᱩᱥ ᱛᱮᱫ ᱤᱠᱟᱹ ᱠᱟᱹᱞᱤᱧ ᱵᱤᱱ ᱫᱟᱫᱟ᱾" ᱥᱟᱹᱨᱤᱜᱮ, ᱥᱟᱹᱨᱤᱜᱮ ᱤᱱᱟᱹ ᱛᱟᱭᱚᱢ ᱥᱤᱨᱚᱱᱟᱜ ᱢᱟᱭᱟᱢ ᱟᱨ ᱢᱮᱫ ᱫᱟᱜ ᱛᱮᱜᱮ ᱥᱩᱞᱩᱠ ᱥᱟᱹᱱᱛᱤ ᱥᱟᱶᱟᱭ ᱟᱹᱨᱩ ᱞᱮᱱᱟ ᱵᱮᱥᱨᱟ ᱵᱟᱠᱷᱳᱞ ᱨᱮ᱾ ᱥᱟᱱᱟᱢ ᱠᱚᱜᱮ ᱱᱤᱛ ᱥᱩᱞᱩᱠ ᱱᱤᱨᱟᱹᱭ ᱨᱮ, ᱵᱚᱠᱚ ᱵᱚᱭᱦᱟ ᱥᱟᱹᱜᱟᱹᱭ ᱛᱟᱞᱟᱨᱮ ᱵᱟᱹᱱᱩᱜᱼᱟ ᱵᱷᱮᱯᱮᱜᱮᱫ ᱟᱫᱚ ᱢᱩᱱᱜᱟᱹ ᱟᱲᱟᱜ ᱨᱮ, ᱢᱩᱱᱜᱟᱹ ᱟᱲᱟᱜ ᱨᱮ᱾